ᱫᱩᱨᱟᱹᱝ? ᱫᱩᱨᱟᱹᱝ᱾ ᱦᱮᱸ, ᱵᱟᱰᱟᱭᱟᱢ ᱢᱤᱫᱴᱮᱱ ᱫᱩᱨᱟᱹᱝ ᱛᱚ? ᱟᱵᱚ ᱟᱹᱫᱤᱵᱟᱹᱥᱤ ᱠᱚ ᱦᱟᱭ ᱵᱚ ᱨᱮᱸᱜᱮᱡ ᱨᱟᱵᱟᱝ ᱛᱟᱱᱟ ᱦᱟᱭ ᱨᱮ ᱦᱟ, ᱟᱭ ᱜᱮ ᱵᱚ ᱨᱮᱸᱜᱮᱡ ᱨᱟᱵᱟᱝ ᱛᱟᱱᱟ ᱦᱟᱭ ᱨᱮ ᱦᱟᱭ᱾ ᱟᱨ ᱫᱤᱠᱩ ᱡᱟᱹᱛᱤ ᱜᱟᱨᱟᱲᱤ ᱵᱟᱲᱤ ᱠᱚ ᱛᱚᱣᱟ ᱢᱟᱹᱰᱤ ᱠᱚ ᱡᱚᱢᱮ ᱛᱟᱱᱟ, ᱛᱚᱣᱟ ᱢᱟᱹᱰᱤ ᱠᱚ ᱡᱚᱢᱮ ᱛᱟᱱᱟ ᱦᱟᱭ ᱨᱮ ᱦᱟᱭ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱨ ᱢᱤᱫ ᱫᱷᱟᱣ ᱤᱧ ᱥᱟᱹᱜᱩᱱ ᱫᱟᱨᱟᱢᱮᱫ ᱯᱮᱭᱟ᱾ ᱛᱚ ᱮᱛᱚᱦᱚᱵ ᱵᱷᱤᱰᱤᱭᱳ ᱨᱮ ᱟᱯᱮᱧ ᱩᱫᱩᱜ ᱟᱫ ᱯᱮᱭᱟ ᱡᱮ ᱡᱟᱦᱟᱸ ᱫᱚ ᱜᱷᱟᱱᱴᱟ ᱵᱟᱲᱤ ᱨᱮ, ᱡᱟᱦᱟᱸ ᱫᱚ ᱚᱸᱰᱮ ᱡᱟᱦᱟᱸ ᱵᱚᱱ ᱩᱢᱩᱜᱼᱟ ᱟᱨ ᱚᱸᱰᱮ ᱵᱚᱱ ᱵᱚᱸᱜᱟ ᱵᱩᱨᱩᱭᱟ ᱜᱷᱟᱱᱴᱟ ᱵᱟᱲᱤ ᱫᱷᱚᱨᱚᱢ ᱛᱷᱟᱱ ᱨᱮ, ᱡᱟᱦᱟᱸ ᱫᱚ ᱞᱩᱜᱩᱵᱩᱨᱩ ᱜᱷᱟᱱᱴᱟ ᱵᱟᱲᱤ, ᱡᱟᱦᱟᱸ ᱫᱚ ᱞᱟᱛᱟᱨ ᱨᱮ᱾ ᱛᱚ ᱚᱸᱰᱮ ᱵᱚᱸᱜᱟ, ᱢᱟᱱᱮ ᱡᱚᱦᱟᱨ ᱦᱩᱭᱱᱟ᱾ ᱟᱨ ᱚᱱᱟ ᱛᱟᱭᱚᱢ ᱤᱧ ᱩᱫᱩᱜ ᱟᱫ ᱯᱮᱭᱟ ᱚᱸᱰᱮ ᱪᱮᱫ ᱞᱮᱠᱟ ᱚᱸᱰᱮ ᱚᱱᱛᱮ ᱨᱮ ᱡᱟᱦᱟᱸ ᱛᱷᱟᱱ ᱠᱚ ᱵᱮᱱᱟᱣ ᱟᱠᱟᱫᱼᱟ, ᱚᱱᱮᱧ ᱢᱮᱱ ᱠᱮᱜᱼᱟ ᱡᱮ ᱡᱟᱦᱟᱸ ᱫᱤᱠᱩᱣᱟᱜ ᱛᱷᱟᱱ ᱢᱮᱱᱟᱜᱼᱟ, ᱚᱱᱟ ᱨᱮᱫᱚ ᱵᱟᱵᱚᱱ ᱵᱚᱸᱜᱟᱭᱟ, ᱟᱵᱚᱣᱟᱜ ᱛᱷᱟᱱ ᱨᱮᱜᱮ ᱵᱚᱱ ᱵᱚᱸᱜᱟᱭᱟ, ᱡᱟᱦᱟᱸᱴᱟᱜ ᱟᱵᱚ ᱢᱮᱱᱟᱜᱼᱟ᱾ ᱛᱚ ᱱᱚᱰᱮ ᱫᱚ ᱱᱤᱛᱚᱜ ᱫᱚ ᱨᱟᱠᱟᱵ ᱦᱩᱭ ᱠᱟᱱᱟ, ᱱᱚᱰᱮ ᱫᱚ ᱦᱟᱸᱜ ᱫᱚᱨᱵᱟᱨ ᱪᱟᱹᱴᱟᱹᱱᱤ ᱠᱟᱱᱟ ᱱᱚᱣᱟ᱾ ᱟᱨ ᱫᱚᱨᱵᱟᱨ ᱪᱟᱹᱴᱟᱹᱱᱤᱭᱟᱜ ᱪᱮᱫ ᱢᱚᱦᱚᱛᱛᱚ ᱢᱮᱱᱟᱜᱼᱟ, ᱚᱱᱟ ᱫᱚ ᱦᱟᱸᱜ ᱮᱴᱟᱜᱟᱜ ᱵᱷᱤᱰᱤᱭᱳ ᱨᱮᱧ ᱞᱟᱹᱭ ᱟᱯᱮᱭᱟ᱾ ᱛᱚ ᱱᱚᱣᱟ ᱫᱚᱨᱵᱟᱨ ᱪᱟᱹᱴᱟᱹᱱᱤ ᱜᱮ ᱱᱚᱰᱮ ᱫᱩᱲᱩᱵ ᱦᱩᱭ ᱠᱟᱱ ᱛᱟᱦᱮᱱᱟ᱾ ᱟᱨ ᱱᱚᱛᱮ ᱯᱮ ᱧᱮᱞ ᱫᱟᱲᱮᱭᱟᱜᱼᱟ, ᱱᱚᱜᱼᱚ ᱱᱚᱰᱮ ᱱᱚᱛᱮ ᱱᱚᱣᱟ ᱢᱚᱴᱚᱨ ᱥᱟᱭᱠᱮᱞ ᱢᱮᱱᱟᱜᱼᱟ, ᱱᱚᱣᱟ ᱛᱮᱜᱮ ᱦᱟᱸᱜ ᱥᱮᱴᱮᱨ ᱦᱩᱭ ᱠᱟᱱᱟ᱾ ᱟᱨ ᱱᱚᱛᱮ ᱱᱚᱣᱟ, ᱱᱚᱛᱮ ᱱᱚᱰᱮ ᱜᱮ ᱡᱤᱨᱟᱹᱣ ᱦᱩᱭ ᱠᱟᱱᱟ᱾ ᱱᱚᱰᱮ ᱠᱚ, ᱱᱚᱜᱼᱚᱭ ᱠᱚ ᱵᱮᱜᱽ ᱠᱚᱯᱮ ᱧᱮᱞ ᱫᱟᱲᱮᱭᱟᱜᱼᱟ, ᱱᱚᱰᱮ ᱜᱮ ᱡᱤᱨᱟᱹᱣ ᱦᱩᱭ ᱠᱟᱱ ᱛᱟᱦᱮᱱᱟ᱾ ᱚᱱᱟᱛᱮ ᱩᱭᱩ ᱦᱩᱭ ᱠᱟᱱᱟ, ᱱᱤᱛᱚᱜ ᱱᱟᱥᱮ ᱱᱟᱥᱮ ᱨᱮᱭᱟᱲ ᱠᱟᱱᱟ᱾ ᱛᱚ ᱱᱤᱛ ᱜᱮ ᱱᱚᱣᱟ ᱯᱮ ᱧᱮᱞ ᱫᱟᱲᱮᱭᱟᱜᱼᱟ, ᱚᱱᱮ ᱚᱱᱛᱮ ᱚᱱᱟ ᱫᱚ ᱡᱟᱦᱟᱸ ᱫᱚᱨᱵᱟᱨ ᱪᱟᱹᱴᱟᱹᱱᱤ, ᱡᱟᱦᱟᱸ ᱩᱠᱷᱩᱲ ᱠᱟᱺᱰᱤ, ᱡᱟᱦᱟᱸ ᱴᱷᱮᱡ ᱚᱱᱟ ᱦᱩᱲᱩ ᱦᱟᱸᱜ ᱠᱚ, ᱢᱟᱱᱮ ᱰᱷᱤᱝᱠᱤ ᱨᱮ ᱡᱟᱦᱟᱸ ᱞᱮᱠᱟ ᱟᱵᱚ ᱵᱚᱱ ᱦᱩᱲᱩ ᱠᱷᱚᱱ ᱵᱚᱱ ᱪᱟᱣᱞᱮᱭᱟ, ᱚᱱᱠᱟ ᱚᱸᱰᱮ ᱠᱷᱚᱱ ᱪᱟᱣᱞᱮ ᱞᱮᱫᱟ ᱠᱚ ᱚᱱᱟ ᱩᱠᱷᱩᱲ ᱠᱟᱺᱰᱤ ᱨᱮ᱾ ᱛᱚ ᱚᱸᱰᱮ ᱜᱮ ᱥᱩᱨ ᱨᱮᱜᱮ ᱫᱩᱲᱩᱵ ᱦᱩᱭ ᱠᱟᱱ ᱛᱟᱦᱮᱸᱫ᱾ ᱛᱚ ᱱᱩᱭ ᱠᱟᱠᱟ ᱧᱟᱢ ᱟᱠᱟᱱᱟ᱾ ᱛᱚ ᱱᱩᱭ ᱫᱚ ᱦᱟᱸᱜ ᱠᱷᱩᱸᱴᱤ ᱠᱷᱚᱱ ᱦᱮᱡ ᱟᱠᱟᱱᱟ᱾ ᱟᱨ ᱱᱩᱭ ᱫᱚ ᱦᱟᱸᱜ ᱟᱹᱫᱤᱵᱟᱹᱥᱤ ᱠᱟᱱ ᱜᱮᱭᱟ, ᱢᱩᱸᱰᱟᱹ ᱠᱟᱱᱟᱭ, ᱵᱟᱝᱟ? ᱦᱮᱸ, ᱢᱩᱸᱰᱟᱹ᱾ ᱟᱫᱚ ᱛᱤᱥᱮᱢ ᱦᱮᱡ ᱟᱠᱟᱱᱟ? ᱫᱚ ᱛᱤᱥᱤᱧ ᱜᱮᱞᱮ ᱦᱤᱡᱩᱜ ᱠᱟᱱᱟ᱾ ᱟᱞᱮ ᱱᱮᱛᱟᱨ ᱟᱵᱚᱣᱟᱜ ᱟᱹᱫᱤᱵᱟᱹᱥᱤ ᱠᱚᱣᱟᱜ ᱯᱟᱨᱟᱢᱯᱟᱨᱟ ᱨᱤᱛᱤ ᱨᱮᱣᱟᱡᱽ, ᱱᱮᱛᱟᱨ ᱨᱮ ᱵᱚᱸᱜᱟ ᱵᱩᱨᱩ ᱨᱮᱭᱟᱜ ᱨᱤᱛᱤ ᱨᱮᱣᱟᱡᱽ ᱠᱚ ᱥᱮᱥᱮᱱ ᱛᱟᱱᱟ ᱟᱨ ᱪᱟᱞᱟᱣ ᱛᱟᱱᱟ, ᱢᱮᱱᱮ ᱟᱭᱩᱢ ᱠᱮᱭᱟᱛᱮ᱾ ᱟᱵᱚ ᱫᱚ ᱟᱹᱫᱤᱵᱟᱹᱥᱤ ᱯᱩᱨᱱᱟᱹ ᱤᱭᱟᱹ ᱛᱮᱜᱮ ᱟᱹᱫᱤ ᱫᱷᱟᱨᱟᱢ ᱦᱚᱲ ᱠᱚ᱾ ᱦᱳᱭ᱾ ᱟᱹᱫᱤ ᱫᱷᱟᱨᱟᱢ ᱦᱚᱲ ᱠᱚ ᱟᱹᱫᱤᱭᱟᱛᱮ ᱟᱵᱚᱣᱟᱜ ᱵᱚᱸᱜᱟ ᱵᱩᱨᱩ ᱨᱮᱭᱟᱜ ᱪᱤᱞᱠᱟ ᱱᱤᱭᱚᱢ ᱫᱷᱚᱨᱚᱢ ᱠᱚ ᱢᱮᱱᱟᱜᱼᱟ᱾ ᱦᱳᱭ᱾ ᱮᱱᱟ ᱠᱚ ᱞᱮᱞ ᱪᱮ ᱤᱛᱩᱱ ᱟᱨ ᱮᱱᱟ ᱠᱚ ᱯᱩᱨᱟᱹᱣ ᱢᱮᱱᱛᱮ ᱟᱞᱮ ᱱᱤᱛᱚᱜ ᱞᱮ ᱦᱤᱡᱩᱜ ᱠᱟᱱᱟ᱾ ᱟᱨ ᱧᱩᱛᱩᱢ ᱫᱚ ᱟᱢᱟᱜ ᱫᱚ? ᱤᱧᱟᱹᱜ ᱫᱩᱨᱜᱟᱹ ᱢᱩᱱᱰᱩ᱾ ᱫᱩᱨᱜᱟᱹ ᱢᱩᱱᱰᱟᱹ᱾ ᱦᱮᱸ᱾ ᱟᱪᱪᱷᱟ, ᱟᱢ ᱮᱠᱞᱟ ᱜᱮᱢ ᱦᱮᱡ ᱟᱠᱟᱱᱟ ᱥᱮ ᱟᱨᱦᱚᱸ ᱠᱚ ᱦᱮᱡ ᱟᱠᱟᱱᱟ? ᱦᱮᱸ, ᱟᱧᱟᱜ ᱯᱟᱨᱤᱵᱟᱨ ᱨᱮᱫᱚ ᱮᱠᱞᱟ ᱜᱮᱭᱟᱹᱧ᱾ ᱟᱪᱪᱷᱟ᱾ ᱦᱮᱸ᱾ ᱦᱮᱸ᱾ ᱫᱚ ᱮᱢᱱᱤ ᱨᱮᱦᱚᱸ ᱟᱧᱟᱜ ᱦᱟᱜᱟ ᱠᱚ, ᱦᱮᱸ᱾ ᱦᱚᱱ ᱠᱚ, ᱟᱪᱪᱷᱟ᱾ ᱤᱱᱠᱩ ᱢᱮᱱᱟᱜ ᱠᱚᱣᱟ᱾ ᱟᱪᱪᱷᱟ, ᱦᱮᱸ᱾ ᱛᱤᱱᱟᱹᱜ ᱯᱮ ᱦᱮᱡ ᱟᱠᱟᱱᱟ? ᱴᱳᱴᱟᱞ ᱛᱤᱱᱟᱹᱜ ᱜᱟᱱ ᱯᱮ ᱦᱮᱡ ᱟᱠᱟᱱᱟ? ᱴᱳᱴᱟᱞ ᱛᱮ ᱛᱤᱱ ᱴᱷᱚ ᱜᱟᱹᱰᱤ ᱨᱮᱞᱮ ᱦᱤᱡᱩᱜ ᱠᱟᱱᱟ᱾ ᱟᱨ ᱪᱮᱫ ᱛᱮ, ᱵᱟᱥ ᱛᱮ ᱥᱮ? ᱤᱱᱟᱹᱜ ᱠᱟᱜᱮ, ᱜᱟᱹᱰᱤ ᱛᱮ, ᱵᱟᱥ ᱛᱮᱫᱚ ᱠᱟᱜᱮ᱾ ᱪᱮᱫ ᱛᱮ, ᱟᱯᱱᱟᱨᱟᱜ ᱥᱟᱣᱟᱨᱤ ᱜᱟᱹᱰᱤ, ᱢᱟᱱᱮ ᱵᱚᱞᱮᱨᱳ ᱮᱢᱟᱱ ᱛᱮ? ᱦᱮᱸ, ᱵᱚᱞᱮᱨᱳ ᱥᱟᱣᱟᱨᱤ ᱠᱚ᱾ ᱟᱪᱪᱷᱟ, ᱱᱚᱰᱮ ᱵᱟᱵᱚᱫ ᱛᱮ, ᱱᱚᱣᱟ ᱡᱟᱦᱟᱸ ᱞᱩᱜᱩᱵᱩᱨᱩ ᱜᱷᱟᱱᱴᱟ ᱵᱟᱲᱮ ᱵᱟᱵᱚᱫ ᱛᱮ ᱫᱚ ᱟᱢ ᱪᱮᱫ ᱠᱚᱢ ᱵᱟᱰᱟᱭᱟ? ᱡᱟᱦᱟᱱᱟᱜ ᱮᱢ ᱵᱟᱰᱟᱭᱟ ᱡᱮ ᱱᱚᱰᱮ ᱫᱚ ᱪᱮᱫ ᱠᱟᱱᱟ, ᱪᱮᱫ, ᱦᱮᱸ, ᱱᱚᱰᱮᱱᱟᱜ ᱵᱟᱵᱚᱫ ᱛᱮ ᱡᱟᱦᱟᱱᱟᱜ ᱟᱢᱟᱜ ᱵᱟᱰᱟᱭ? ᱵᱟᱥᱟ ᱠᱟᱧ ᱵᱩᱡᱷᱟᱹᱣᱟ, ᱵᱟᱭ ᱵᱟᱢ ᱵᱩᱡᱷᱟᱹᱣᱮᱫᱼᱟ? ᱢᱟᱱᱮ ᱡᱟᱱᱠᱟᱨᱤ ᱪᱮᱫ ᱢᱮᱱᱟᱜ ᱛᱟᱢᱟ ᱱᱚᱰᱮ ᱵᱟᱵᱚᱫ ᱛᱮ? ᱦᱮᱸ, ᱱᱮᱛᱟᱨᱟᱜ ᱫᱚ ᱡᱟᱱᱠᱟᱨᱤ ᱦᱩᱭᱱᱟ ᱜᱮᱧ ᱮᱢ ᱛᱮ, ᱡᱮ ᱟᱵᱚ ᱱᱮᱛᱟᱨᱟᱜ ᱯᱟᱨᱟᱢᱯᱟᱨᱟ ᱨᱤᱛᱤ ᱨᱮᱣᱟᱡᱽ ᱞᱮᱠᱟ ᱟᱵᱚᱣᱟᱜ ᱵᱚᱸᱜᱟ ᱵᱩᱨᱩ ᱥᱮᱥᱮᱱ ᱛᱟᱱᱟ᱾ ᱦᱳᱭ, ᱦᱳᱭ, ᱦᱳᱭ᱾ ᱱᱤᱭᱚᱢ ᱫᱷᱚᱨᱚᱢ ᱠᱚ ᱥᱮᱥᱮᱱ ᱛᱟᱱᱟ᱾ ᱦᱳᱭ, ᱦᱳᱭ, ᱦᱳᱭ᱾ ᱦᱮᱸ, ᱱᱮᱛᱟᱨ ᱠᱚᱨᱮ ᱱᱟᱣᱟ ᱤᱭᱟᱹ ᱞᱮᱠᱟ ᱛᱮᱫᱚ ᱠᱟ ᱛᱟᱱᱟᱜᱼᱟ᱾ ᱟᱪᱪᱷᱟ, ᱦᱮᱸ, ᱦᱳᱭ, ᱦᱳᱭ᱾ ᱱᱟᱣᱟ ᱨᱮ ᱡᱮᱭᱥᱮ ᱦᱤᱱᱫᱩ ᱠᱚ ᱤᱱᱠᱩ ᱟᱞᱟᱜᱽ ᱜᱮᱭᱟ ᱟᱵᱚ ᱛᱮᱫᱚ, ᱦᱮᱸ? ᱦᱳᱭ, ᱦᱳᱭ᱾ ᱱᱤᱭᱚᱢ ᱫᱷᱚᱨᱚᱢ ᱠᱚ ᱯᱩᱡᱟᱹ ᱯᱟᱴ ᱨᱮ ᱱᱤᱭᱚᱢ ᱠᱚ ᱟᱞᱟᱜᱽ ᱜᱮᱭᱟ᱾ ᱦᱳᱭ᱾ ᱫᱚ ᱟᱞᱮ ᱮᱱᱟᱞᱮ ᱤᱛᱩ ᱠᱮᱫᱟ ᱪᱮ ᱱᱮᱛᱟᱨ ᱨᱮ ᱟᱵᱚ ᱯᱩᱨᱠᱷᱟᱨᱟᱜ ᱱᱤᱭᱚᱢ ᱫᱷᱚᱨᱚᱢ ᱞᱮᱠᱟ ᱛᱮᱜᱮ ᱯᱩᱡᱟᱹ ᱯᱟᱴ ᱥᱮᱥᱮᱱᱟ᱾ ᱦᱳᱭ, ᱦᱳᱭ, ᱟᱵᱚ ᱯᱩᱨᱠᱷᱟᱹᱨᱟᱜ ᱡᱟᱦᱟᱸ ᱦᱟᱯᱲᱟᱢ ᱠᱚ ᱠᱟᱱ ᱛᱟᱵᱚᱱᱟ, ᱩᱱᱠᱩᱣᱟᱜ ᱱᱤᱭᱚᱢ ᱫᱷᱚᱨᱚᱢ ᱞᱮᱠᱟ ᱛᱮᱜᱮ ᱟᱵᱚᱣᱟᱜ ᱯᱩᱡᱟᱹ ᱯᱷᱟᱱ ᱫᱚ ᱥᱮᱱᱚᱜᱼᱟ ᱥᱮ ᱦᱩᱭᱩᱜᱼᱟ᱾ ᱛᱚ ᱮᱱᱠᱟ ᱢᱟ ᱦᱟᱸᱜ ᱤᱧ ᱢᱟᱧ ᱵᱟᱰᱟᱭᱟ ᱡᱮ ᱱᱚᱣᱟ ᱢᱟ ᱦᱟᱸᱜ, ᱱᱚᱣᱟ ᱡᱟᱦᱟᱸ ᱫᱷᱚᱨᱚᱢ ᱛᱷᱟᱱ ᱞᱩᱜᱩᱵᱩᱨᱩ ᱜᱷᱟᱱᱴᱟ ᱵᱟᱲᱮ, ᱱᱚᱣᱟ ᱫᱚ ᱦᱟᱸᱜ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ᱠᱟᱱ ᱜᱮᱭᱟ, ᱢᱮᱱᱠᱷᱟᱱ ᱵᱮᱥᱤ ᱫᱚ ᱦᱟᱸᱜ ᱥᱟᱱᱛᱟᱲ ᱜᱮ ᱱᱚᱰᱮ ᱫᱚᱠᱚ ᱥᱮᱴᱮᱨᱚᱜ ᱛᱟᱦᱮᱱᱟ᱾ ᱛᱚ ᱚᱱᱟᱛᱮ ᱵᱮᱥᱤᱧ ᱵᱟᱲᱟᱭᱟ ᱡᱮ ᱥᱟᱱᱛᱟᱲ ᱠᱚᱣᱟᱜ ᱡᱟᱦᱟᱸ ᱱᱟᱜᱟᱢ ᱠᱟᱹᱦᱱᱤ ᱠᱟᱱᱟ, ᱚᱱᱟ ᱥᱟᱞᱟᱜ ᱡᱚᱯᱲᱟᱣ ᱢᱮᱱᱟᱜᱼᱟ᱾ ᱛᱚ ᱢᱩᱸᱰᱟᱹ ᱥᱚᱢᱟᱡᱽ ᱨᱮᱱ ᱦᱚᱸ ᱱᱚᱣᱟ ᱵᱟᱵᱚᱫ ᱛᱮᱠᱚ ᱵᱟᱰᱟᱭ ᱜᱮᱭᱟ ᱠᱚ᱾ ᱦᱮᱸ᱾ ᱟᱹᱰᱤ ᱜᱟᱱ ᱠᱚ ᱵᱟᱰᱟᱭ ᱜᱮᱭᱟ ᱡᱮ ᱱᱚᱰᱮ ᱫᱷᱚᱨᱚᱢ ᱛᱷᱟᱱ ᱢᱮᱱᱟᱜᱼᱟ ᱞᱩᱜᱩᱵᱩᱨᱩ ᱜᱷᱟᱱᱴᱟ ᱵᱟᱲᱮ᱾ ᱦᱮᱸ, ᱮᱱᱟ ᱫᱚ ᱮᱱᱟ ᱵᱚ ᱤᱛᱩᱣᱟᱹᱱ ᱜᱮᱭᱟ᱾ ᱦᱮᱸ, ᱪᱤᱢᱤᱱ ᱤᱛᱩᱣᱟᱹᱱ ᱠᱚ, ᱦᱮᱸ᱾ ᱟᱞᱮ ᱞᱮᱠᱟᱱ ᱦᱟᱲᱟᱢ ᱦᱟᱲᱟᱢ ᱠᱚ ᱤᱛᱩᱣᱟᱹᱱ ᱜᱮᱭᱟ᱾ ᱟᱪᱪᱷᱟ᱾ ᱟᱵᱚ ᱟᱹᱫᱤᱵᱟᱹᱥᱤ ᱠᱚᱨᱮ ᱪᱤᱢᱤᱱ ᱯᱨᱚᱠᱟᱨ ᱨᱮᱱ ᱠᱚ ᱢᱮᱱᱟᱜ ᱵᱚᱣᱟ᱾ ᱦᱳᱭ, ᱦᱮᱸ? ᱦᱳᱭ᱾ ᱮᱱᱟ ᱵᱚ ᱤᱛᱩᱣᱟᱹᱱ ᱜᱮᱭᱟ᱾ ᱦᱮᱸ᱾ ᱯᱟᱸᱪ ᱪᱷᱚᱭ ᱯᱨᱚᱠᱟᱨ ᱢᱮᱱᱟᱜ ᱵᱚᱣᱟ᱾ ᱟᱨ ᱦᱩᱭᱱᱟ ᱞᱮᱠᱟ ᱛᱮᱜᱮ ᱟᱵᱚ ᱟᱹᱫᱤᱵᱟᱹᱥᱤ ᱠᱚᱣᱟᱜ ᱱᱤᱭᱚᱢ ᱯᱚᱨᱚᱢᱯᱚᱨᱟ ᱱᱤᱭᱚᱢ ᱫᱚ ᱟᱵᱚ ᱥᱚᱵᱮᱱ ᱠᱚᱣᱟᱜ ᱢᱤᱫ ᱜᱮ ᱥᱮᱱ ᱛᱟᱱᱟ᱾ ᱢᱤᱫ ᱜᱮ ᱥᱮᱱ᱾ ᱦᱮᱸ, ᱢᱤᱫ ᱜᱮ ᱥᱮᱱ ᱛᱟᱱᱟ᱾ ᱟᱪᱪᱷᱟ᱾ ᱧᱟᱢ ᱠᱟᱡᱮ ᱞᱮᱠᱟ᱾ ᱟᱨ ᱮᱱ ᱟᱹᱫᱤᱵᱟᱹᱥᱤ ᱠᱚᱣᱟᱜ ᱛᱮᱜᱮ ᱟᱵᱚ ᱜᱮ ᱦᱮᱱᱛᱮ ᱱᱟᱛᱮ ᱚᱛᱟᱱᱟ ᱵᱚ ᱨᱮ ᱨᱟᱪᱟᱜ ᱡᱟ ᱟᱵᱚ ᱠᱚ᱾ ᱡᱮᱭᱥᱮ ᱢᱤᱥᱚᱱ ᱦᱚᱲ ᱠᱚ, ᱢᱤᱥᱚᱱ ᱠᱷᱨᱤᱥᱴᱟᱱ ᱫᱷᱚᱨᱚᱢ ᱠᱚ, ᱤᱱᱠᱩ ᱮᱱ ᱨᱮᱠᱚ ᱤᱫᱤ ᱡᱮ ᱟᱵᱚ᱾ ᱦᱮᱸ? ᱟᱵᱚ ᱞᱳᱵᱷ ᱞᱟᱞᱚᱪ ᱟᱨ ᱟᱵᱚᱣᱟᱜ ᱨᱤᱛᱤ ᱨᱮᱣᱟᱡᱽ ᱯᱚᱨᱚᱢᱯᱚᱨᱟ ᱱᱤᱭᱚᱢ ᱠᱚ ᱟᱵᱚ ᱵᱚ ᱵᱟᱜᱮᱭᱟᱣ ᱮᱫᱟ᱾ ᱟᱨ ᱤᱱᱟᱹᱛᱮ ᱡᱮᱭᱥᱮ ᱚᱲᱚᱜ ᱜᱮ ᱱᱟ ᱜᱤᱨᱡᱟᱹ ᱣᱟᱞᱟ ᱠᱚ ᱤᱱᱠᱩ ᱮᱱᱛᱮ ᱠᱚ ᱤᱫᱤ ᱡᱮ ᱟᱵᱚᱣᱟᱜ ᱚᱲᱚᱜ ᱜᱮ ᱡᱚᱭ ᱜᱩᱨᱩ, ᱥᱚᱛ ᱜᱩᱨᱩ, ᱡᱮ ᱜᱮ ᱫᱷᱚᱨᱚᱢ ᱢᱮᱱᱟᱜᱼᱟ᱾ ᱫᱚ ᱟᱵᱚᱣᱟᱜ ᱯᱚᱨᱚᱢᱯᱚᱨᱟ ᱫᱷᱚᱨᱚᱢ ᱥᱚᱢᱟᱡᱽ ᱤᱱᱟᱹᱭᱟᱜ ᱢᱟᱹᱲᱤ ᱢᱟᱹᱲᱤ ᱛᱮ ᱟᱫ ᱪᱟᱵᱟᱜ ᱠᱟᱱᱟ᱾ ᱟᱨ ᱟᱵᱚ ᱠᱷᱩᱴᱠᱟᱹᱴᱤ ᱟᱹᱫᱤᱵᱟᱹᱥᱤ ᱵᱚ ᱢᱮᱱᱮᱫᱟ, ᱟᱵᱚᱣᱟᱜ ᱨᱤᱛᱤ ᱨᱮᱣᱟᱡᱽ ᱯᱚᱨᱚᱢᱯᱚᱨᱟ ᱨᱟᱜ ᱨᱤᱛᱤ ᱨᱮᱣᱟᱡᱽ ᱠᱚ ᱟᱵᱚᱣᱟᱜ ᱪᱟᱵᱟ ᱤᱫᱤ ᱛᱮᱱᱟ, ᱟᱫ ᱤᱫᱤ ᱛᱮᱱᱟ᱾ ᱤᱱᱟᱹᱛᱮ ᱟᱵᱚ ᱠᱮ ᱤᱱᱟᱹ ᱠᱚ ᱟᱫ ᱠᱟ ᱞᱟᱜᱟ ᱛᱤᱧᱟᱹ ᱦᱚᱱᱟ᱾ ᱪᱮᱫ ᱞᱮᱠᱟᱛᱮ ᱪᱮ ᱟᱵᱚ ᱜᱮ ᱯᱩᱨᱠᱷᱟ ᱨᱮᱱ ᱦᱚᱲ ᱠᱚ ᱱᱮᱛᱟᱜᱼᱟ᱾ ᱱᱤᱭᱟᱹ ᱫᱤᱥᱚᱢ ᱨᱮᱱ ᱠᱚ, ᱱᱤᱭᱟᱹ ᱵᱷᱟᱨᱚᱛ ᱨᱮᱱ ᱠᱚ᱾ ᱫᱚ ᱮᱴᱟᱜ ᱠᱚ ᱟᱫ ᱡᱟ ᱟᱵᱚᱣᱟᱜ ᱮᱱᱟ ᱟᱞᱟᱠᱟ ᱠᱚ ᱟᱫᱚᱜ ᱚᱠᱟ, ᱟᱨ ᱟᱞᱮ ᱦᱚᱸ ᱮᱱᱟ ᱛᱮᱜᱮ ᱞᱮ ᱦᱤᱡᱩᱜ ᱠᱟᱱᱟ, ᱡᱮ ᱦᱚᱱ ᱠᱚᱞᱮ ᱟᱣᱛᱮᱫ ᱠᱚᱣᱟ, ᱛᱤ ᱞᱮᱞ ᱞᱮᱠᱟ ᱠᱚ ᱟᱵᱚ ᱵᱚᱸᱜᱟ ᱴᱷᱟᱶ ᱠᱚ, ᱵᱚᱸᱜᱟ ᱡᱟᱭᱜᱟ ᱠᱚᱠᱚ ᱞᱮᱞ ᱞᱮᱠᱟ, ᱟᱨ ᱤᱢᱛᱮᱸᱫᱟ ᱤᱱᱠᱩᱣᱟᱜ ᱪᱳᱞ ᱛᱮ ᱤᱱᱟᱹ ᱪᱮ, ᱦᱮᱸ, ᱟᱞᱮᱭᱟᱜ ᱡᱟᱭᱜᱟ ᱠᱚ ᱱᱮᱠᱟ ᱴᱷᱤᱠ ᱴᱷᱤᱠ ᱢᱮᱱᱟᱜᱼᱟ, ᱟᱪᱪᱷᱟ ᱟᱪᱪᱷᱟ ᱢᱮᱱᱟᱜᱼᱟ᱾ ᱟᱫᱚ ᱟᱞᱮ ᱱᱤᱭᱟᱹ ᱠᱚ ᱞᱮᱞ ᱠᱮᱭᱟ ᱛᱮ ᱟᱠᱚᱣᱟᱜ ᱡᱤᱢᱟᱱ ᱨᱮ ᱵᱟᱹᱛᱨᱤ ᱥᱟᱱᱛ ᱚᱲᱚᱜ ᱵᱤᱥᱣᱟᱥ ᱛᱟᱭᱱᱟ ᱟᱨ ᱤᱱᱠᱩ ᱮᱴᱟᱜ ᱤᱭᱟᱹᱛᱮ ᱟᱞᱟᱠᱟ ᱠᱚ ᱥᱮᱱᱚᱜ ᱠᱟᱱᱟ, ᱟᱨ ᱠᱟᱠᱚ ᱥᱮᱱᱚᱜᱼᱟ᱾ ᱟᱨ ᱤᱱᱟᱹᱛᱮ ᱠᱟᱡᱮᱭᱚᱜ ᱛᱟᱦᱮᱱᱟ ᱪᱮ ᱟᱵᱚ ᱫᱚ ᱠᱷᱩᱴᱠᱟᱹᱴᱤ ᱱᱟᱜ ᱢᱟᱹᱲᱤ ᱢᱟᱹᱲᱤ ᱛᱮ ᱜᱟᱴᱟᱣ ᱛᱟᱱᱟ, ᱪᱟᱵᱟ ᱛᱟᱱᱟ᱾ ᱱᱤᱭᱟᱹ ᱠᱚ ᱟᱵᱚ ᱵᱚ ᱥᱚᱛᱚᱜ ᱨᱩᱣᱟᱹᱲᱟ ᱵᱚ, ᱱᱤᱭᱟᱹ ᱠᱟᱵᱚ ᱜᱟᱴᱟᱣᱭᱟ ᱡᱮ ᱟᱵᱚᱣᱟᱜ ᱯᱚᱨᱚᱢᱯᱚᱨᱟ ᱨᱤᱛᱤ ᱨᱮᱣᱟᱡᱽ ᱠᱟᱵᱚ ᱵᱟᱜᱮᱭᱟ᱾ ᱠᱟᱨᱮ ᱟᱵᱚ ᱟᱹᱫᱤᱵᱟᱹᱥᱤ ᱥᱚᱢᱟᱡᱽ ᱟᱛᱮ ᱟᱨ ᱱᱟ ᱟᱭᱱᱟ ᱥᱮᱥᱮᱱ ᱛᱟᱱ ᱜᱮᱭᱟ, ᱱᱟ ᱥᱚᱨᱠᱟᱨ ᱫᱩᱣᱟᱨ ᱨᱮᱵᱚ ᱞᱮᱞ ᱞᱮᱭᱟ, ᱟᱵᱚ ᱟᱹᱫᱤᱵᱟᱹᱥᱤ ᱥᱚᱝᱠᱷᱭᱟ ᱠᱚᱢ ᱤᱫᱤ, ᱠᱚᱢ ᱤᱫᱤ ᱛᱮᱱ ᱜᱮᱭᱟ᱾ ᱦᱮᱸ? ᱱᱟ ᱦᱚᱞᱟ ᱢᱟᱥᱮᱧ ᱟᱭᱩᱢ ᱞᱮᱜᱼᱟ ᱪᱮ ᱟᱵᱚᱣᱟᱜ 22% ᱢᱮᱱᱟᱜᱼᱟ᱾ ᱥᱤᱫᱟ 2-3 ᱥᱟᱞ ᱥᱤᱫᱟ ᱨᱮ ᱛᱟᱭ ᱠᱟᱱᱟ 25%᱾ ᱟᱵᱚᱣᱟᱜ ᱥᱚᱵᱥᱮ ᱯᱟᱹᱦᱤᱞᱮ ᱫᱚ ᱛᱟᱭ ᱠᱟᱱᱟ ᱟᱵᱚᱣᱟᱜ 100% ᱟᱵᱚᱣᱟᱜ ᱱᱮ ᱵᱷᱟᱨᱚᱛ ᱮᱨᱤᱭᱟ ᱨᱮ᱾ ᱟᱨ ᱤᱱᱠᱟ ᱛᱟᱭ ᱠᱟᱱᱟ ᱤᱢᱤᱱ ᱨᱮᱥᱟᱢ ᱛᱮ ᱟᱵᱚ ᱱᱮᱠᱟ ᱱᱮᱠᱟᱛᱮ ᱢᱟᱹᱲᱤ ᱢᱟᱹᱲᱤ ᱛᱮᱠᱚ ᱟᱨ ᱡᱮ ᱟᱵᱚᱣᱟᱜ ᱮᱴᱟᱜ ᱮᱴᱟᱜ ᱡᱟᱹᱛᱤ, ᱮᱴᱟᱜ ᱮᱴᱟᱜ ᱫᱷᱚᱨᱚᱢ ᱠᱚ ᱟᱹᱣᱡᱮᱫᱟ᱾ ᱠᱟᱭ ᱯᱨᱚᱠᱟᱨ ᱫᱷᱚᱨᱚᱢ ᱠᱚᱠᱚ ᱟᱹᱜᱩ ᱠᱮᱫᱟ ᱟᱨ ᱮᱱ ᱨᱮᱠᱚ ᱨᱟᱪᱟᱜ ᱡᱟ ᱟᱵᱚ᱾ ᱮᱴᱟᱜ ᱡᱟᱹᱛᱤ ᱠᱚ ᱮᱱ ᱨᱮᱠᱟ ᱠᱚ ᱥᱮᱱᱚᱜ ᱛᱟᱦᱮᱱᱟ, ᱟᱵᱚ ᱟᱹᱫᱤᱵᱟᱹᱥᱤ ᱠᱚᱜᱮ ᱮᱱᱛᱮ ᱠᱚ ᱤᱫᱤ ᱡᱮ ᱟᱵᱚ᱾ ᱟᱨ ᱟᱵᱚ ᱞᱳᱵᱷ ᱞᱟᱞᱚᱪ ᱪᱮ ᱪᱮᱱᱟᱜ ᱛᱮ ᱟᱵᱚ ᱦᱚᱱ ᱨᱮᱜᱮ ᱵᱚ ᱥᱮᱱᱚᱜ ᱛᱟᱦᱮᱱᱟ᱾ ᱪᱮ ᱟᱵᱚᱣᱟᱜ ᱨᱤᱛᱤ ᱨᱮᱣᱟᱡᱽ ᱟᱵᱚ ᱠᱟᱵᱚ ᱤᱛᱩᱭᱮᱱᱟ ᱢᱟ ᱡᱟᱛᱮ᱾ ᱟᱨ ᱱᱮ ᱞᱮᱠᱟᱱ ᱛᱟᱜ ᱟᱠᱚ ᱟᱵᱚᱣᱟᱜ ᱯᱩᱨᱠᱷᱟ ᱦᱟᱲᱟᱢ ᱠᱚ, ᱤᱱᱠᱩ ᱡᱮᱭᱥᱮ ᱵᱤᱨᱥᱟ ᱢᱩᱱᱰᱟ ᱦᱚᱸ ᱵᱟ ᱡᱮᱱᱟ ᱥᱤᱫᱷᱩ ᱠᱟᱹᱱᱦᱩ ᱛᱟᱹᱠᱤᱱ, ᱤᱱᱠᱤᱱᱟᱜ ᱤᱛᱤᱦᱟᱥ ᱠᱚ ᱟᱵᱚ ᱢᱟᱡᱟ ᱛᱮ ᱠᱟᱵᱚ ᱤᱛᱩ ᱟᱨ ᱠᱟᱵᱚ ᱤᱛᱩ ᱮᱱᱟ᱾ ᱤᱱᱠᱩ ᱱᱮ ᱟᱵᱚ ᱱᱮ ᱡᱷᱟᱲᱠᱷᱚᱸᱰ ᱨᱮ ᱫᱤᱥᱚᱢ ᱨᱮ ᱢᱮᱱᱛᱮ ᱜᱮ ᱟᱠᱚ ᱡᱤᱣᱤ ᱥᱟᱢᱛᱮ ᱠᱚ ᱚᱢ ᱠᱮᱫᱟ᱾ ᱯᱟᱨᱤᱵᱟᱨ ᱵᱟᱜᱮ ᱠᱮᱭᱟ ᱛᱮ ᱦᱚᱲ ᱠᱚᱠᱚ ᱫᱟᱬᱟ ᱵᱮᱲᱮ ᱠᱮᱫ ᱠᱚᱣᱟ᱾ ᱟᱵᱚ ᱥᱚᱛᱚᱜ ᱥᱟᱝᱜᱚ ᱢᱮᱱᱟᱜ, ᱟᱵᱚᱣᱟᱜ ᱠᱷᱩᱴᱠᱟᱹᱴᱤ ᱥᱚᱢᱟᱡᱽ ᱵᱚ ᱵᱟᱧᱪᱟᱣᱮᱭᱟ᱾ ᱪᱮ ᱮᱱᱨᱟ ᱦᱟᱠ ᱚᱫᱷᱤᱠᱟᱨ ᱟᱵᱚ ᱵᱚ ᱱᱟᱢᱮ ᱠᱟ ᱢᱮᱱ ᱞᱮᱠᱟᱛᱮ᱾ ᱪᱮᱫ ᱪᱮ ᱱᱮᱛᱟ ᱟᱵᱚ ᱜᱮ ᱛᱟᱵᱚ ᱜᱮ ᱠᱷᱩᱴᱠᱟᱹᱴᱤ ᱪᱮᱫ ᱞᱮᱠᱟᱛᱮ ᱵᱚ ᱵᱟᱹᱭ ᱠᱟᱱᱟ ᱠᱷᱩᱴᱠᱟᱹᱴᱤ? ᱟᱵᱚ ᱵᱤᱨ ᱫᱟᱨᱮ ᱠᱚ ᱢᱟᱜ ᱯᱟᱭᱮᱞ ᱠᱮᱭᱟ ᱛᱮ, ᱠᱷᱩᱱᱴᱟᱹ ᱠᱚ ᱢᱟᱜ ᱠᱮᱭᱟ ᱛᱮ ᱟᱵᱚ ᱵᱚ ᱱᱮᱛᱟ ᱨᱮᱵᱚ ᱰᱮᱨᱟ ᱵᱟᱥᱟᱣ ᱠᱟᱫᱟ᱾ ᱥᱮᱫᱟᱭ ᱨᱮ ᱫᱤᱠᱩ ᱡᱟᱹᱛᱤ ᱱᱮᱛᱟ ᱚᱠᱟ ᱠᱚ ᱞᱮᱞ ᱞᱟᱜᱟ ᱠᱚ ᱛᱟᱦᱮᱸ ᱠᱟᱱᱟ᱾ ᱱᱤᱭᱟᱹ ᱵᱤᱨ ᱵᱩᱨᱩ ᱠᱚ ᱟᱵᱚ ᱜᱮᱵᱚ ᱰᱮ ᱰᱩᱝᱨᱤ ᱛᱮ ᱟᱛᱮ ᱵᱚ ᱵᱟᱥᱟᱣ ᱟᱠᱟᱫᱼᱟ ᱛᱮ ᱱᱤᱭᱟᱹ ᱠᱚ ᱢᱮᱱᱟᱜᱼᱟ᱾ ᱦᱮᱸ᱾ ᱮᱱ ᱞᱮᱠᱟ ᱢᱮᱱᱟᱜᱼᱟ᱾ ᱤᱱᱟᱹᱛᱮ ᱱᱤᱭᱟᱹ ᱠᱚ ᱟᱵᱚ ᱢᱟᱹᱲᱤ ᱢᱟᱹᱲᱤ ᱛᱮᱠᱚ ᱨᱮᱡ ᱡᱟ ᱟᱵᱚ᱾ ᱤᱱᱟᱹᱛᱮ ᱟᱞᱮᱠᱟ ᱠᱚ ᱨᱮᱜᱚᱜ ᱠᱟ, ᱟᱞᱮᱠᱟ ᱵᱚ ᱨᱮᱜᱚᱜ ᱠᱟ ᱢᱮᱱᱛᱮᱜᱮ ᱟᱵᱚᱣᱟᱜ ᱱᱮ ᱯᱟᱨᱟᱢᱯᱟᱨᱟ ᱨᱤᱛᱤ ᱨᱮᱣᱟᱡᱽ ᱪᱮ ᱱᱤᱭᱚᱢ ᱠᱚ ᱱᱮ ᱞᱮᱠᱟᱱ ᱠᱚ ᱛᱟᱜ ᱠᱚᱨᱮ ᱟᱵᱚᱣᱟᱜ ᱤᱭᱟᱹ ᱠᱚ ᱢᱮᱱᱟᱜ ᱠᱚᱣᱟ᱾ ᱮᱱᱛᱮ ᱟᱵᱚ ᱞᱮᱞᱟᱣᱟ ᱵᱚ ᱥᱮᱱᱮᱭᱟ᱾ ᱟᱨ ᱮᱱ ᱨᱤᱛᱤ ᱨᱮᱣᱟᱡᱽ ᱯᱟᱨᱟᱢᱯᱟᱨᱟ ᱨᱮ ᱟᱵᱚ ᱟᱞᱟᱠᱟ ᱵᱚ ᱟᱫᱮ ᱠᱟ, ᱟᱞᱟᱠᱟ ᱵᱚ ᱵᱟᱜᱮ ᱠᱟ ᱢᱮᱱ ᱞᱮᱠᱟ ᱢᱮᱱᱟᱜᱼᱟ ᱟᱵᱚᱣᱟᱜ ᱩᱲᱩᱜ ᱵᱤᱪᱟᱹᱨ᱾ ᱮᱱᱟᱜᱮ ᱪᱤᱢᱤᱱᱟᱝ ᱫᱚ ᱱᱟᱜ ᱜᱮ ᱢᱤᱥᱟᱹᱧ ᱡᱟᱜᱟᱨ ᱞᱮᱫ ᱞᱮᱠᱟ᱾ ᱪᱤᱢᱤᱱᱟᱝ ᱫᱚ ᱤᱱᱟᱹ ᱠᱚ ᱠᱟᱵᱩ ᱤᱛᱩᱣᱮᱱᱟ ᱟᱨ ᱦᱚᱱ ᱠᱚ ᱱᱮᱠᱟᱱ ᱛᱟᱜ ᱠᱚ ᱠᱟᱵᱩ ᱟᱹᱜᱩᱭᱮᱫ ᱠᱚᱣᱟ᱾ ᱤᱱᱟᱹ ᱦᱚᱱ ᱠᱚ ᱟᱠᱚ ᱠᱟᱠᱚ ᱞᱮᱞ ᱤᱛᱩᱣᱮᱱᱟ, ᱠᱟᱠᱚ ᱥᱮᱱ ᱤᱛᱩᱣᱮᱱᱟ, ᱡᱟᱜᱟᱨ ᱠᱟᱠᱚ ᱤᱛᱩᱣᱮᱱᱟ᱾ ᱤᱱᱟᱹᱛᱮ ᱱᱟᱣᱟ ᱫᱷᱚᱨᱚᱢ ᱠᱚᱛᱮ ᱪᱮ ᱱᱟᱣᱟ ᱥᱚᱢᱟᱡᱽ ᱠᱚᱛᱮ ᱠᱚ ᱥᱮᱱᱚᱜ ᱠᱟᱱᱟ᱾ ᱟᱪᱪᱷᱟ, ᱱᱚᱜᱼᱚ ᱱᱚᱝᱠᱟᱭ ᱞᱟᱹᱭ ᱠᱮᱜᱼᱟ, ᱱᱩᱭ ᱠᱟᱠᱟᱭ ᱞᱟᱹᱭ ᱠᱮᱜᱼᱟ ᱡᱮ ᱟᱠᱚᱨᱮᱱ ᱜᱤᱫᱽᱨᱟᱹ ᱠᱚᱦᱚᱸ ᱠᱚ ᱟᱹᱜᱩ ᱟᱠᱟᱫ ᱠᱚᱣᱟ ᱱᱚᱰᱮ, ᱡᱮ ᱧᱮᱞ ᱟᱠᱚ ᱟᱞᱮᱭᱟᱜ ᱫᱷᱚᱨᱚᱢ ᱥᱛᱷᱟᱱ ᱢᱮᱱᱟᱜᱼᱟ᱾ ᱟᱨ ᱩᱱᱠᱩ ᱜᱚᱨᱚᱵᱽ ᱠᱚ ᱵᱩᱡᱷᱟᱹᱣᱟ ᱡᱮ ᱟᱞᱮᱭᱟᱜ ᱟᱹᱫᱤᱵᱟᱹᱥᱤ ᱠᱚᱣᱟᱜ ᱱᱚᱣᱟ ᱫᱷᱚᱨᱚᱢ ᱥᱛᱷᱟᱱ ᱠᱟᱱᱟ ᱟᱨ ᱠᱚ ᱧᱮᱞ ᱡᱚᱝᱟ᱾ ᱛᱚ, ᱚᱱᱟ ᱞᱟᱹᱜᱤᱫ ᱠᱚ ᱟᱹᱜᱩ ᱟᱠᱟᱫ ᱠᱚᱣᱟ᱾ ᱥᱟᱶᱛᱮ ᱟᱹᱰᱤᱜᱟᱱ ᱠᱟᱛᱷᱟ ᱱᱩᱭ ᱞᱟᱹᱭ ᱠᱮᱜᱼᱟ ᱡᱮ ᱡᱟᱦᱟᱸ ᱫᱚ ᱵᱤᱨ ᱵᱩᱨᱩ ᱢᱟᱜ ᱥᱟᱯᱷᱟ ᱠᱟᱛᱮ ᱟᱵᱚ ᱜᱮᱵᱚᱱ ᱵᱟᱥᱟᱣ ᱞᱟᱦᱟ ᱞᱮᱱᱟ᱾ ᱟᱨ ᱚᱱᱟ ᱥᱟᱶᱛᱮᱭ ᱞᱟᱹᱭ ᱠᱮᱜᱼᱟ ᱡᱮ ᱡᱷᱟᱲᱠᱷᱚᱸᱰ ᱨᱮ ᱟᱵᱚ ᱟᱹᱫᱤᱵᱟᱹᱥᱤᱭᱟᱜ ᱟᱹᱰᱤᱜᱟᱱ ᱡᱚᱱᱥᱚᱝᱠᱷᱟ ᱛᱟᱦᱮᱸ ᱠᱟᱱᱟ, ᱢᱮᱱᱠᱷᱟᱱ ᱵᱟᱹᱭ ᱵᱟᱹᱭ ᱛᱮ ᱠᱚᱢ ᱤᱫᱤᱭᱮᱱ ᱛᱟᱵᱚᱱᱟ᱾ ᱛᱚ ᱴᱷᱤᱠ ᱜᱮᱭᱟ, ᱱᱚᱝᱠᱟ ᱜᱮ ᱟᱨᱦᱚᱸ ᱵᱚᱱ ᱧᱟᱯᱟᱢ ᱠᱚᱣᱟ᱾ ᱛᱚ ᱱᱩᱭ ᱱᱟᱥᱮᱭᱟᱜ ᱟᱨ ᱱᱩᱭ ᱴᱷᱮᱱ ᱵᱚᱱ ᱫᱚᱦᱚᱭᱟ ᱡᱮ ᱫᱤᱥᱚᱢ ᱦᱚᱲ ᱵᱟᱵᱚᱫ ᱛᱮ ᱪᱮᱫ ᱮ ᱢᱮᱱᱟ, ᱪᱮᱫ ᱮ ᱢᱮᱛᱟ ᱠᱚᱣᱟ᱾ ᱟᱪᱪᱷᱟ, ᱫᱤᱥᱚᱢ ᱦᱚᱲ ᱪᱮᱫ ᱮᱢ ᱢᱮᱛᱟ ᱠᱚᱣᱟ? ᱱᱤᱛᱚᱜ ᱱᱚᱰᱮ ᱡᱟᱹᱥᱛᱤ ᱥᱟᱱᱛᱟᱞ ᱟᱹᱫᱤᱵᱟᱹᱥᱤ ᱠᱚ ᱦᱤᱡᱩᱜ ᱠᱟᱱᱟ, ᱮᱴᱟᱜ ᱟᱹᱫᱤᱵᱟᱹᱥᱤ ᱫᱚ ᱦᱟᱸᱜ ᱵᱟᱠᱚ ᱦᱤᱡᱩᱜ ᱠᱟᱱᱟ᱾ ᱛᱚ ᱮᱴᱟᱜ ᱟᱹᱫᱤᱵᱟᱹᱥᱤ ᱠᱚ ᱡᱮᱢᱚᱱ ᱦᱳ ᱦᱩᱭᱱᱟ, ᱢᱩᱱᱰᱟᱹ ᱦᱩᱭᱱᱟ, ᱳᱨᱟᱸᱣ ᱦᱩᱭᱱᱟ, ᱩᱱᱠᱩ ᱠᱚ ᱪᱮᱫ ᱮᱢ ᱢᱮᱛᱟ ᱠᱚᱣᱟ ᱡᱮ ᱱᱚᱰᱮ ᱠᱚ ᱦᱤᱡᱩᱜ ᱢᱟ? ᱜᱟᱲ ᱱᱮᱛᱟᱨ ᱨᱮ ᱦᱤᱡᱩᱜ ᱨᱮᱫᱚ ᱢᱟᱱᱟ ᱵᱟᱹᱱᱩᱜ ᱤᱱᱠᱩᱣᱟᱜ᱾ ᱦᱳᱭ, ᱦᱳᱭ, ᱦᱮᱸ? ᱦᱳᱭ᱾ ᱪᱮᱫ ᱪᱮ ᱤᱱᱠᱩ ᱫᱚ ᱟᱵᱚᱣᱟᱜ ᱥᱚᱢᱟᱡᱽ ᱨᱮᱱ ᱦᱚᱲ ᱠᱚ᱾ ᱦᱳᱭ᱾ ᱟᱫᱚ ᱦᱮᱸ, ᱡᱟᱹᱥᱛᱤ ᱟᱨ ᱟᱵᱚᱣᱟᱜ ᱨᱤᱛᱤ ᱨᱮᱣᱟᱡᱽ ᱯᱟᱨᱟᱢᱯᱟᱨᱟ ᱡᱚ ᱱᱮᱨᱮ ᱢᱮᱱᱟᱜᱼᱟ, ᱯᱩᱨᱠᱷᱟ ᱛᱮᱨᱟ ᱯᱟᱨᱟᱢᱯᱟᱨᱟ ᱨᱤᱛᱤ ᱨᱮᱣᱟᱡᱽ, ᱤᱱᱠᱩ ᱜᱮ ᱦᱤᱡᱩᱜ ᱠᱚ ᱥᱟᱱᱟᱝᱟ᱾ ᱦᱳᱭ, ᱦᱳᱭ, ᱦᱮᱸ, ᱦᱳᱭ᱾ ᱱᱟᱧ ᱠᱟᱡᱮ ᱞᱮᱠᱟ, ᱡᱮᱭᱥᱮ ᱢᱩᱸᱰᱟᱹ ᱫᱚ ᱢᱩᱸᱰᱟᱹ ᱜᱮ, ᱡᱮ ᱜᱤᱨᱡᱟᱹ ᱡᱟᱱᱟᱜᱼᱟ᱾ ᱤᱱᱤᱡ ᱫᱚ ᱱᱮᱛᱟᱨ ᱦᱤᱡᱩᱜ ᱠᱟᱡ ᱥᱟᱱᱟᱝᱟ, ᱢᱩᱸᱰᱟᱹ ᱨᱮ ᱜᱮ᱾ ᱤᱱᱟᱹ ᱨᱤᱛᱤ ᱨᱮᱣᱟᱡᱽ ᱵᱟᱹᱜᱤ ᱟᱠᱟᱫ ᱦᱚᱲ ᱫᱚ ᱠᱟᱡ ᱮ ᱤᱭᱟᱹᱱᱟ᱾ ᱦᱮᱸ, ᱟᱫᱚ ᱟᱵᱚ ᱡᱟᱦᱟᱸᱭ ᱥᱟᱨᱱᱟ ᱨᱮ ᱢᱮᱱᱟᱜ ᱠᱚᱣᱟ ᱥᱮ ᱟᱹᱫᱤᱵᱟᱹᱥᱤ ᱟᱹᱫᱤ ᱫᱷᱚᱨᱚᱢ ᱨᱮ ᱢᱮᱱᱟᱜ ᱠᱚᱣᱟ, ᱩᱱᱠᱩ ᱡᱮᱢᱚᱱ ᱠᱚ ᱦᱤᱡᱩᱜ ᱢᱟ᱾ ᱛᱚ ᱴᱷᱤᱠ ᱜᱮᱭᱟ, ᱟᱫᱚ ᱢᱤᱫᱴᱮᱱ ᱟᱢ ᱴᱷᱮᱱ ᱤᱧ ᱠᱷᱚᱡᱚᱜ ᱠᱟᱱ ᱛᱟᱦᱮᱱᱟ ᱡᱮ ᱢᱤᱫᱴᱮᱱ ᱫᱷᱚᱨᱚᱢ ᱵᱟᱵᱚᱫ ᱛᱮ ᱢᱤᱫᱴᱮᱱ ᱢᱩᱸᱰᱟᱹ ᱥᱮᱨᱮᱧ ᱡᱩᱫᱤᱢ ᱵᱟᱲᱟᱭ ᱛᱟᱵᱚᱱ ᱠᱷᱟᱱ ᱢᱟᱥᱮ ᱥᱮᱨᱮᱧ ᱢᱮ᱾ ᱥᱮᱨᱮᱧ ᱮᱢ ᱵᱟᱲᱟᱭ ᱛᱟᱵᱚᱱᱟ? ᱪᱮᱫ ᱞᱮᱠᱟ? ᱥᱮᱨᱮᱧ, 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 ᱫᱩᱨᱟᱹᱝ᱾ ᱫᱩᱨᱟᱹᱝ᱾ ᱦᱮᱸ, ᱵᱟᱲᱟᱭᱟᱢ ᱢᱤᱫᱴᱮᱱ ᱫᱩᱨᱟᱹᱝ ᱛᱚ? ᱟᱵᱚ ᱟᱹᱫᱤᱵᱟᱹᱥᱤ ᱠᱚ ᱦᱟᱭᱵᱩ ᱨᱮᱸᱜᱮᱡ ᱨᱟᱵᱟᱝ ᱛᱟᱱᱟ ᱦᱟᱭ ᱨᱮ ᱦᱟ, ᱟᱭ ᱜᱟᱹᱵᱩ ᱨᱮᱸᱜᱮᱡ ᱨᱟᱵᱟᱝ ᱛᱟᱱᱟ ᱦᱟᱭ ᱨᱮ ᱦᱟᱭ᱾ ᱟᱨ ᱫᱤᱠᱩ ᱡᱟᱹᱛᱤ ᱜᱟᱨᱟᱲᱤ ᱵᱟᱲᱤ ᱠᱚ ᱛᱚᱣᱟ ᱢᱟᱹᱰᱤ ᱠᱚ ᱡᱚᱢᱮ ᱛᱟᱱᱟ, ᱛᱚᱣᱟ ᱢᱟᱹᱰᱤ ᱠᱚ ᱡᱚᱢᱮ ᱛᱟᱱᱟ ᱦᱟᱭ ᱨᱮ ᱦᱟᱭ᱾ ᱢᱩᱪᱟᱹᱫ ᱮᱱᱟ? ᱦᱮᱸ᱾ ᱛᱚ ᱟᱹᱰᱤ ᱵᱮᱥ ᱮ ᱥᱮᱨᱮᱧ ᱠᱮᱫ ᱛᱟᱵᱚᱱᱟ ᱥᱮᱨᱮᱧ ᱦᱚᱸ᱾ ᱛᱚ ᱴᱷᱤᱠ ᱜᱮᱭᱟ᱾ ᱛᱚ ᱱᱚᱜᱼᱚ ᱱᱚᱝᱠᱟ ᱟᱨᱦᱚᱸ ᱜᱟᱯᱟ ᱦᱟᱸᱜ ᱟᱹᱰᱤᱜᱟᱱ ᱚᱱᱠᱟ ᱜᱮ ᱦᱚᱲ ᱥᱟᱞᱟᱜ ᱜᱟᱞᱢᱟᱨᱟᱣ ᱦᱩᱭᱩᱜᱼᱟ, ᱡᱟᱦᱟᱸ ᱫᱤᱥᱚᱢ ᱫᱩᱱᱤᱭᱟᱹ ᱨᱮᱱ ᱦᱚᱲ ᱠᱚ ᱥᱟᱞᱟᱜ᱾ ᱛᱚ ᱴᱷᱤᱠ ᱜᱮᱭᱟ, ᱢᱟ ᱱᱤᱛᱚᱜ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾